ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞᱮᱫ ᱠᱟᱱᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱟᱯᱮ ᱠᱚ ᱢᱮᱱᱟᱜ ᱯᱮᱭᱟ? ᱟᱨ ᱤᱧ ᱟᱥᱚᱜ ᱠᱟᱹᱱᱟᱹᱧ ᱟᱯᱮ ᱠᱚ ᱵᱮᱥ ᱜᱮ ᱯᱟᱥᱮᱡ ᱢᱮᱱᱟᱜ ᱯᱮᱭᱟ᱾ ᱟᱨ ᱤᱧ ᱦᱚᱸ ᱟᱯᱮᱭᱟᱜ ᱫᱟᱭᱟ ᱫᱩᱞᱟᱹᱲ ᱛᱮ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱢᱤᱱᱟᱹᱧ ᱠᱟᱹᱫᱤᱧᱟ᱾ ᱛᱚ ᱜᱟᱛᱮ ᱠᱚ, ᱚᱠᱟ ᱮᱦᱚᱵ ᱨᱮ ᱵᱷᱤᱰᱤᱭᱳ ᱨᱮᱱᱟᱜ ᱠᱞᱤᱯ ᱯᱮ ᱧᱮᱞ ᱠᱮᱫᱟ, ᱢᱳᱫᱤ ᱥᱚᱨᱠᱟᱨᱟᱜ ᱵᱮᱱᱟᱨ ᱧᱮᱞᱛᱮ ᱚᱠᱟ ᱞᱮᱠᱟ ᱥᱮᱛᱟ ᱠᱚ ᱨᱟᱹᱜᱤᱜ ᱠᱟᱱᱟ, ᱚᱠᱟ ᱞᱮᱠᱟ ᱠᱚ ᱟᱹᱲᱤᱥᱚᱜ ᱠᱟᱱᱟ, ᱚᱠᱟ ᱞᱮᱠᱟ ᱩᱱᱤ ᱠᱚ ᱨᱟᱪᱟᱛᱮᱭᱟᱭ ᱠᱟᱱᱟ᱾ ᱵᱚᱭᱦᱟ, ᱱᱚᱣᱟ ᱨᱮᱱᱟᱜ ᱵᱟᱫᱞᱟ ᱫᱚ ᱚᱠᱟ ᱯᱟᱹᱦᱤᱞ ᱨᱮᱵᱚᱱ ᱧᱮᱞ ᱞᱮᱫᱟ, ᱠᱩᱪ 3-4 ᱢᱟᱹᱦᱱᱟᱹ ᱞᱟᱦᱟᱨᱮ, ᱭᱟᱱᱤ ᱠᱤ ᱢᱤᱫᱴᱟᱝ ᱵᱤᱡᱮᱯᱤ ᱠᱟᱨᱭᱚᱠᱚᱨᱛᱟ ᱟᱹᱫᱤᱵᱟᱹᱥᱤ ᱪᱮᱛᱟᱱ ᱨᱮ ᱨᱟᱪᱟᱛᱮᱭᱮᱫ ᱠᱟᱱᱟ᱾ ᱚᱱᱟ ᱨᱮᱱᱟᱜ ᱵᱟᱫᱞᱟ ᱱᱩᱠᱩ ᱥᱮᱛᱟ ᱠᱚ ᱦᱟᱛᱟᱣ ᱮᱫᱟ, ᱢᱮᱱᱠᱷᱟᱱ ᱟᱵᱚ ᱢᱟᱱᱣᱟ ᱦᱚᱯᱚᱱ ᱫᱚ ᱥᱮ ᱟᱵᱚ ᱡᱟᱹᱛ ᱟᱹᱫᱤᱵᱟᱹᱥᱤ ᱫᱚ ᱵᱟᱵᱚᱱ ᱦᱟᱛᱟᱣ ᱮᱫᱟ᱾ ᱚᱱᱟ ᱤᱭᱟᱹᱛᱤᱧ ᱢᱮᱱ ᱠᱮᱭᱟ, ᱟᱵᱚ ᱟᱹᱫᱤᱵᱟᱹᱥᱤ ᱫᱚ ᱟᱹᱰᱤ ᱵᱷᱳᱞᱮ ᱵᱷᱟᱞᱮ ᱦᱚᱲ ᱠᱟᱱᱟ ᱵᱚᱱ ᱟᱨ ᱥᱟᱯᱷᱟ ᱥᱚᱲᱟ ᱚᱱᱛᱚᱨᱟᱱ ᱦᱚᱲ ᱠᱟᱱᱟ ᱵᱚᱱ᱾ ᱟᱨ ᱵᱚᱭᱦᱟ ᱠᱚ, ᱟᱯᱮ ᱠᱚᱴᱷᱮᱱ ᱟᱨᱫᱟᱥᱮᱫ ᱠᱟᱹᱱᱟᱹᱧ, ᱚᱠᱟ ᱱᱤᱛᱚᱜ ᱞᱳᱠᱥᱚᱵᱷᱟ ᱯᱚᱨᱵᱽ ᱦᱤᱡᱩᱜ ᱠᱟᱱᱟ, ᱱᱚᱣᱟ ᱞᱳᱠᱥᱚᱵᱷᱟ ᱯᱚᱨᱵᱽ ᱨᱮ ᱥᱮ ᱵᱷᱳᱴᱤᱝ ᱯᱚᱨᱵᱽ ᱨᱮ ᱥᱮ ᱟᱵᱚᱣᱟᱜ ᱚᱠᱟ ᱵᱚᱦᱩᱢᱩᱞᱤᱭᱟᱹ ᱵᱷᱳᱴ ᱢᱮᱱᱟᱜ ᱛᱟᱵᱚᱱᱟ, ᱚᱱᱟ ᱵᱷᱟᱜᱮ ᱱᱮᱛᱟ ᱪᱩᱱᱟᱹᱣ ᱠᱟᱛᱮ ᱵᱷᱳᱴ ᱵᱚᱱ ᱮᱢᱟ ᱠᱚ ᱢᱟ᱾ ᱟᱨ ᱟᱵᱚ ᱡᱷᱟᱲᱠᱷᱚᱸᱰ ᱨᱟᱡᱽ ᱨᱮ ᱚᱠᱟ ᱫᱚ 13 ᱢᱟᱹᱭ ᱨᱮ ᱦᱩᱭᱩᱜᱼᱟ ᱵᱷᱳᱴᱤᱝ, ᱥᱤᱝᱵᱷᱩᱢ, ᱠᱷᱩᱸᱴᱤ, ᱞᱳᱦᱟᱨᱫᱟᱜᱟ ᱟᱨ ᱯᱞᱟᱢᱩ, ᱱᱚᱣᱟ ᱠᱚ ᱡᱟᱭᱜᱟ ᱨᱮ 13 ᱢᱟᱹᱭ ᱛᱟᱹᱨᱤᱠᱷ ᱨᱮ ᱦᱩᱭᱩᱜᱼᱟ᱾ ᱟᱨ 20 ᱢᱟᱹᱭ ᱫᱚ ᱦᱩᱭᱩᱜᱼᱟ ᱪᱟᱛᱨᱟ, ᱠᱳᱰᱟᱨᱢᱟ ᱟᱨ ᱦᱟᱡᱟᱨᱤᱵᱟᱜᱽ ᱨᱮ᱾ ᱴᱷᱤᱠ ᱜᱟᱛᱮ ᱠᱚ, 25 ᱢᱟᱹᱭ ᱫᱚ ᱦᱩᱭᱩᱜᱼᱟ ᱨᱟᱸᱪᱤ, ᱜᱤᱨᱤᱰᱤ, ᱫᱷᱟᱱᱵᱟᱫᱽ ᱟᱨ ᱡᱟᱢᱥᱮᱫᱽᱯᱩᱨ᱾ ᱟᱨ ᱚᱠᱟ ᱟᱵᱚ ᱱᱚᱣᱟ ᱮᱨᱤᱭᱟ ᱨᱮ, ᱭᱟᱱᱤ ᱠᱤ 1 ᱡᱩᱱ ᱫᱚ ᱦᱩᱭᱩᱜᱼᱟ ᱨᱟᱡᱽᱢᱚᱦᱚᱞ, ᱫᱩᱢᱠᱟ ᱟᱨ ᱜᱳᱰᱰᱟ᱾ ᱛᱚ ᱜᱟᱛᱮ ᱠᱚ, ᱤᱧ ᱦᱚᱸ ᱱᱮᱥ ᱠᱷᱚᱱ ᱫᱚ ᱵᱷᱳᱴ ᱨᱮᱱᱟᱜ ᱚᱫᱷᱤᱠᱟᱨ ᱢᱮᱱᱟᱜ ᱛᱤᱧᱟᱹ᱾ ᱱᱚᱰᱮ ᱧᱮᱞ ᱫᱟᱲᱮᱭᱟᱜ ᱯᱮ, ᱭᱟᱱᱤ ᱠᱤ ᱢᱚᱛᱫᱟᱛᱟ ᱢᱟᱨᱜᱚᱫᱚᱨᱥᱤᱠᱟ ᱥᱮ ᱪᱮᱫ ᱞᱮᱠᱟ ᱵᱷᱳᱴ ᱦᱩᱭᱩᱜᱼᱟ, ᱚᱱᱟ ᱨᱮᱱᱟᱜ ᱰᱟᱦᱟᱨ ᱭᱟᱱᱤ ᱱᱚᱣᱟ ᱨᱮᱠᱚ ᱚᱞ ᱟᱠᱟᱫᱟ᱾ ᱯᱷᱤᱨ ᱟᱨ ᱢᱤᱫᱴᱮᱱ ᱯᱟᱲᱦᱟᱣ ᱟᱸᱡᱚᱢ ᱯᱮ ᱠᱟᱹᱱᱟᱹᱧ᱾ ᱡᱟᱵ ᱤᱧᱟᱹᱜ ᱵᱷᱳᱴᱟᱨ ID ᱵᱮᱱᱟᱣ ᱟᱠᱟᱱᱟ, ᱛᱚ ᱱᱚᱣᱟ ᱠᱚ ᱠᱩᱞ ᱠᱟᱣᱫᱤᱧᱟ, निर्वाचक द्वारा ली जाने वाली शपथ। ᱜᱟᱛᱮ ᱠᱚ, हम भारत के नागरिक लोकतंत्र में अपनी पूर्ण आस्था रखते हुए यह शपथ लेते हैं कि हम अपने देश की लोकतांत्रिक परंपराओं की मर्यादा को बनाए रखेंगे तथा स्वतंत्र, निष्पक्ष एवं शांतिपूर्ण निर्वाचन की गरिमा को अक्षुण्ण रखते हुए निर्भीक होकर धर्म, मूलवास, जाति, समुदाय, भाषा अथवा अन्य किसी भी प्रलोभन से प्रभावित हुए बिना सभी निर्वाचनों में अपने मताधिकार का प्रयोग करें। ᱛᱚ ᱜᱟᱛᱮ ᱠᱚ, ᱡᱟᱹᱛᱤ, ᱫᱷᱚᱨᱚᱢ, ᱠᱤᱥᱤ ᱵᱷᱤ ᱵᱷᱟᱥᱟ ᱥᱮ ᱡᱟᱦᱟᱸᱭ ᱯᱨᱚᱞᱳᱵᱷᱚᱱ ᱮᱢᱟᱵᱚᱱ ᱠᱟᱱᱟᱭ, ᱛᱚ ᱩᱱᱤ ᱫᱚ ᱵᱟᱝᱵᱚᱱ ᱵᱷᱳᱴ ᱟᱭᱟ, ᱥᱮ ᱚᱱᱟ ᱯᱨᱚᱞᱳᱵᱷᱚᱱ ᱮᱢ ᱠᱟᱛᱮ ᱟᱵᱚ ᱭᱟᱱᱤ ᱠᱤ ᱩᱱᱤᱭᱟᱜ ᱠᱟᱛᱷᱟ ᱛᱮ ᱵᱟᱝᱵᱚᱱ ᱥᱮᱱᱚᱜ ᱢᱟ ᱟᱨ ᱵᱟᱝᱵᱚᱱ ᱯᱨᱚᱵᱷᱟᱵᱤᱛᱚᱜ ᱢᱟ ᱟᱨ ᱟᱵᱚᱨᱮᱱ ᱵᱷᱟᱜᱮ ᱠᱮᱱᱰᱤᱰᱮᱴ ᱵᱚᱱ ᱪᱩᱱᱟᱹᱣ ᱫᱟᱲᱮᱭᱟᱭ᱾ ᱯᱷᱤᱨ ᱜᱟᱛᱮ ᱠᱚ, ᱟᱸᱡᱚᱢ ᱛᱟᱵᱚᱱ ᱯᱮ, आपका वोट मूल्यवान है और इसलिए हम आपसे आग्रह करते हैं कि आप प्रत्येक चुनाव में भाग लेकर अपने प्रतिनिधि का चुनाव बुद्धिमानी से करें। मतदाता दिवस से पहले चुनाव लड़ने वाले अभ्यर्थियों का विवरण मतदाता सूची में अपना नाम और मतदान बूथ के विवरण की जांच करें। संलग्न मतदाता गाइड में चुनाव संबंधी सभी प्रश्नों पर विस्तृत जानकारी दी गई है। मतदान के दिन अपनी पसंद के उम्मीदवार के सामने EVM का बटन दबाएं और VVPAT की स्क्रीन पर अपने चयन का सत्यापन करें। स्वाभिमानी मतदाता बनें और अपनी स्याही लगी उंगली दिखाएं। इस एपिक यात्रा का शुभारंभ करने के लिए भारत निर्वाचन आयोग की ओर से बधाई। Happy voting. Akhil Bharatiya परिवार पार्टी के उपाध्यक्ष प्रदीप यादव ने बताया कि गृह मंत्री अमित शाह के लोगों ने हमारे उम्मीदवार को उठा लिया, फिर उसे धमकाया और उसके घर 1 करोड़ रुपए भी रख गए, जिसे हमारे कैंडिडेट ने नहीं लिया। उन लोगों ने प्रस्तावकों को भी धमकाया और उनसे एफिडेविट वापस लेने को कहा। कुछ हिंदी भाषी विधायकों को जितेंद्र के ससुराल भी भेजा गया, वहां से भी दबाव बनवाया। 3 दिन पुलिस ने जितेंद्र को हाउस अरेस्ट में रखा। उसी दौरान मौका पाकर उसने ये वीडियो बनाया, जो अब सोशल मीडिया पर वायरल है। लेकिन उसके ऊपर इतना दबाव बनाया गया कि आखिरकार उसे अपना नॉमिनेशन वापस लेना पड़ा। और ᱟᱪᱪᱷᱤ ᱠᱮᱱᱰᱤᱰᱮᱴ ᱵᱚᱱ ᱪᱩᱱᱟᱹᱣ ᱠᱚᱢᱟ, ᱡᱮ ᱟᱵᱚᱣᱟᱜ ᱵᱷᱚᱵᱤᱥᱭᱚ ᱟᱨ ᱟᱵᱚ ᱥᱴᱩᱰᱮᱱᱴ ᱠᱚᱣᱟᱜ ᱵᱷᱚᱵᱤᱥᱭᱚ ᱚᱠᱚᱭ ᱥᱟᱡᱟᱣᱟᱭ, ᱥᱟᱶᱟᱨᱟᱭ, ᱩᱱᱤ ᱜᱮᱵᱚᱱ